ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱫᱚᱵᱚᱱ ᱧᱮᱞᱟ ᱥᱟᱱᱛᱟᱲ ᱦᱚᱲ ᱥᱮᱨᱮᱧ, ᱥᱟᱱᱛᱟᱞᱤ ᱞᱳᱠ ᱜᱤᱛ, ᱦᱚᱲ ᱥᱮᱨᱮᱧ ᱤᱫᱤ ᱠᱟᱛᱮ ᱛᱮᱦᱮᱧ ᱫᱚᱵᱚᱱ ᱯᱟᱲᱦᱟᱣᱟ᱾ ᱚᱱᱟ ᱢᱟᱲᱟᱝ ᱨᱮ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱯᱩᱭᱞᱩ ᱨᱮᱵᱚᱱ ᱧᱮᱞ ᱫᱟᱲᱮᱭᱟᱜᱼᱟ᱾ ᱫᱮᱞᱟ ᱛᱟᱦᱞᱮ ᱛᱮᱦᱮᱧ ᱫᱚ ᱦᱚᱲ ᱥᱮᱨᱮᱧ ᱨᱮᱱᱟᱜ ᱪᱮᱫ ᱯᱚᱛᱚᱵ ᱠᱚ ᱚᱞ ᱟᱠᱟᱫᱼᱟ ᱟᱨ ᱛᱤᱥ ᱪᱷᱟᱯᱟ ᱟᱠᱟᱱᱟ ᱟᱨ ᱚᱠᱚᱭᱮ ᱚᱞ ᱟᱠᱟᱫᱼᱟᱭ, ᱚᱱᱟ ᱠᱚᱜᱮ ᱛᱮᱦᱮᱧ ᱫᱚ ᱢᱤᱢᱤᱫᱴᱟᱜ ᱛᱮ ᱡᱚᱛᱚᱧ ᱞᱟᱹᱭ ᱟᱵᱚᱱᱟ᱾ ᱟᱨ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱱᱚᱣᱟ ᱵᱷᱤᱰᱤᱭᱳ ᱫᱚ UGC NET, state set ᱟᱨ ᱮᱢᱟᱱ ᱵᱤᱱᱤᱰ ᱠᱚᱨᱮ ᱦᱮᱡ ᱫᱟᱲᱮᱭᱟᱜᱼᱟ᱾ ᱚᱱᱟ ᱞᱟᱹᱜᱤᱫ ᱥᱟᱱᱟᱢ ᱠᱚ ᱟᱨᱫᱟᱥ, ᱫᱷᱮᱭᱟᱱ ᱠᱟᱛᱮ ᱵᱷᱤᱰᱤᱭᱳ ᱧᱮᱞ ᱛᱟᱵᱚᱱ ᱯᱮ᱾ ᱫᱮᱞᱟ ᱛᱟᱦᱞᱮ ᱵᱟᱵᱚᱱ ᱵᱤᱞᱚᱢᱟ, ᱵᱷᱤᱰᱤᱭᱳ ᱵᱚᱱ ᱮᱛᱚᱦᱚᱵᱟ᱾ ᱥᱟᱱᱛᱟᱲ ᱦᱚᱲ ᱥᱮᱨᱮᱧ, ᱥᱟᱱᱛᱟᱞᱤ ᱞᱳᱠ ᱜᱤᱛ᱾ ᱦᱚᱲ ᱥᱮᱨᱮᱧ ᱟᱨ ᱫᱚᱝ ᱥᱮᱨᱮᱧ, ᱱᱚᱣᱟ ᱫᱚ ᱦᱟᱸᱜ ᱯᱩᱛᱷᱤ ᱧᱩᱛᱩᱢ ᱠᱟᱱᱟ᱾ 1945 ᱥᱟᱞ ᱨᱮ WG ᱟᱨᱪᱟᱞ ᱜᱚᱢᱠᱮ ᱛᱟᱹᱠᱤᱱ ᱚᱞ ᱟᱠᱟᱫᱼᱟ᱾ ᱛᱟᱦᱞᱮ ᱫᱚ ᱦᱚᱲ ᱥᱮᱨᱮᱧ ᱟᱨ ᱫᱚᱝ ᱥᱮᱨᱮᱧ 1945, WG ᱟᱨᱪᱟᱞ ᱜᱚᱢᱠᱮ ᱛᱟᱹᱠᱤᱱ ᱚᱞ ᱟᱠᱟᱫᱟ᱾ ᱤᱱᱟᱹ ᱛᱟᱭᱚᱢ ᱫᱟᱸᱥᱟᱭ ᱥᱚᱨᱦᱟᱭ ᱠᱚᱨᱚᱢ ᱜᱤᱛ, ᱱᱚᱣᱟ ᱫᱚ 1945 ᱨᱮ ᱪᱷᱟᱯᱟ ᱞᱮᱱᱟ ᱟᱨ ᱱᱟᱭᱠᱮ ᱢᱚᱝᱜᱚᱞ ᱪᱚᱸᱫᱽᱨᱚ ᱥᱚᱨᱮᱱ ᱛᱟᱹᱠᱤᱱ ᱚᱞ ᱟᱠᱟᱫᱟ᱾ ᱤᱱᱟᱹ ᱛᱟᱭᱚᱢ ᱫᱚᱝ ᱥᱮᱨᱮᱧ, ᱱᱚᱣᱟ ᱫᱚ 1963 ᱥᱟᱞᱮ ᱨᱮ ᱪᱷᱟᱯᱟ ᱞᱮᱱᱟ, ᱯᱚᱫᱽᱢᱚᱥᱨᱤ ᱵᱷᱟᱜᱽᱵᱚᱛ ᱢᱩᱨᱢᱩ ᱴᱷᱟᱹᱠᱩᱨ ᱛᱟᱹᱠᱤᱱ ᱚᱞ ᱟᱠᱟᱫᱟ᱾ ᱤᱱᱟᱹ ᱛᱟᱭᱚᱢ ᱟᱠᱷᱲᱟ ᱛᱷᱩᱛᱤ, ᱱᱚᱣᱟ ᱫᱚ 1965 ᱥᱟᱞᱮ ᱨᱮ ᱪᱷᱟᱯᱟ ᱞᱮᱱᱟ, ᱜᱚᱢᱚᱥᱛᱟ ᱯᱨᱚᱥᱟᱫᱽ ᱥᱚᱨᱮᱱ ᱜᱚᱢᱠᱮ ᱛᱟᱹᱠᱤᱱ ᱚᱞ ᱟᱠᱟᱫᱟ᱾ ᱤᱱᱟᱹ ᱛᱟᱭᱚᱢ ᱚᱱᱚᱬᱦᱮ ᱥᱮᱨᱮᱧ ᱵᱤᱸᱰᱟᱹ, ᱱᱚᱣᱟ ᱫᱚ 1968 ᱥᱟᱞᱮ ᱨᱮ ᱪᱷᱟᱯᱟ ᱞᱮᱱᱟ᱾ ᱚᱞ ᱟᱠᱟᱫᱟ ᱠᱤᱱ ᱰᱚᱠᱴᱚᱨ ᱠᱨᱤᱥᱱᱚ ᱪᱚᱱᱫᱨᱚ ᱴᱩᱰᱩ, ᱡᱟᱦᱟᱸᱭ ᱫᱚᱠᱚ ᱢᱮᱛᱟᱭ ᱠᱟᱱᱟ ᱠᱮᱥᱤ ᱴᱩᱰᱩ᱾ ᱢᱮᱱ ᱞᱮᱠᱷᱟᱱ ᱡᱚᱛᱚ ᱦᱚᱲ ᱵᱚᱱ ᱵᱟᱲᱟᱭᱟ, ᱟᱡᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱰᱚᱠᱴᱚᱨ ᱠᱨᱤᱥᱱᱚ ᱪᱚᱱᱫᱨᱚ ᱴᱩᱰᱩ᱾ ᱠᱚᱨᱛᱟᱞ ᱨᱟᱣᱟᱜ ᱠᱟᱱᱟ, ᱱᱚᱣᱟ ᱫᱚ 1972 ᱥᱟᱞᱮ ᱨᱮ ᱪᱷᱟᱯᱟ ᱞᱮᱱᱟ᱾ ᱚᱞ ᱟᱠᱟᱫᱟ ᱠᱤᱱ ᱵᱟᱵᱩᱞᱟᱞ ᱢᱩᱨᱢᱩ ᱟᱹᱫᱤᱵᱟᱹᱥᱤ᱾ ᱵᱟᱵᱩᱞᱟᱞ ᱢᱩᱨᱢᱩ ᱟᱹᱫᱤᱵᱟᱹᱥᱤ, ᱟᱹᱫᱤᱵᱟᱹᱥᱤ ᱫᱚ ᱟᱡᱟᱜ ᱵᱟᱭᱱᱟ ᱧᱩᱛᱩᱢ ᱠᱟᱱᱟ᱾ ᱥᱮᱨᱮᱧ ᱢᱟᱞᱟ ᱚᱞ ᱪᱷᱟᱯᱟ ᱞᱮᱱᱟ 1979 ᱥᱟᱞᱮ ᱨᱮ, ᱟᱨ ᱱᱚᱣᱟ ᱫᱚ ᱥᱨᱤᱠᱟᱱᱛ ᱜᱚᱢᱠᱮ ᱛᱟᱹᱠᱤᱱ ᱚᱞ ᱞᱮᱫ ᱛᱟᱦᱮᱱ᱾ ᱤᱱᱟᱹ ᱛᱟᱭᱚᱢ ᱠᱟᱨᱟᱢ ᱥᱮᱨᱮᱧ 1980 ᱥᱟᱞᱮ ᱨᱮ ᱪᱷᱟᱯᱟ ᱞᱮᱱᱟ ᱟᱨ ᱱᱩᱱᱠᱩ ᱥᱚᱨᱮᱱ ᱜᱚᱢᱠᱮ ᱛᱟᱹᱠᱤᱱ ᱚᱞ ᱞᱮᱫ ᱛᱟᱦᱮᱸᱫ᱾ ᱤᱱᱟᱹ ᱛᱟᱭᱚᱢ ᱵᱚ ᱯᱟᱲᱦᱟᱣᱟ ᱵᱟᱦᱟ ᱥᱮᱨᱮᱧ ᱪᱷᱤᱛᱟᱹ, ᱱᱚᱣᱟ ᱫᱚ ᱪᱷᱟᱯᱟ ᱞᱮᱱᱟ 1980 ᱥᱟᱞᱮ ᱨᱮ ᱱᱟᱭᱠᱮ ᱢᱚᱝᱜᱚᱞ ᱪᱚᱸᱫᱽᱨᱚ ᱥᱚᱨᱮᱱ, ᱡᱟᱦᱟᱸᱭ ᱫᱚ ᱴᱩᱞᱠᱩ ᱞᱩᱢᱟᱹᱝ ᱟᱜ ᱫᱚ ᱵᱟᱭᱱᱟ ᱧᱩᱛᱩᱢ ᱛᱟᱭ᱾ ᱛᱟᱦᱞᱮ ᱵᱟᱦᱟ ᱥᱮᱨᱮᱧ ᱪᱷᱤᱛᱟᱹ 1980 ᱥᱟᱞ ᱨᱮ ᱪᱷᱟᱯᱟ ᱞᱮᱱᱟ ᱟᱨ ᱱᱚᱣᱟ ᱫᱚᱠᱤᱱ ᱚᱞ ᱟᱠᱟᱫᱟ ᱱᱟᱭᱠᱮ ᱢᱚᱝᱜᱚᱞ ᱪᱚᱸᱫᱽᱨᱚ ᱥᱚᱨᱮᱱ, ᱡᱟᱦᱟᱸᱭ ᱫᱚ ᱴᱩᱞᱠᱩ ᱞᱩᱢᱟᱹᱝ ᱢᱮᱱᱛᱮ ᱦᱚᱸᱠᱚ ᱢᱮᱛᱟᱭᱟ᱾ ᱴᱩᱞᱠᱩ ᱞᱩᱢᱟᱹᱝ ᱫᱚ ᱦᱩᱭᱩᱜ ᱠᱟᱱ ᱛᱟᱭᱟ ᱵᱟᱭᱱᱟ ᱧᱩᱛᱩᱢ᱾ ᱤᱱᱟᱹ ᱛᱟᱭᱚᱢ ᱢᱟᱹᱡᱷᱤ ᱪᱷᱟᱴᱠᱟ, ᱡᱟᱦᱟᱸ ᱫᱚ 1981 ᱥᱟᱞᱮ ᱨᱮ ᱪᱷᱟᱯᱟ ᱞᱮᱱᱟ, ᱠᱮᱵᱚᱞ ᱨᱟᱢ ᱥᱚᱨᱮᱱ ᱜᱚᱢᱠᱮ ᱛᱟᱹᱠᱤᱱ ᱚᱞ ᱟᱠᱟᱫᱟ᱾ ᱤᱱᱟᱹ ᱛᱟᱭᱚᱢ ᱫᱮᱵᱤ ᱫᱟᱸᱥᱟᱭ, ᱱᱚᱣᱟ ᱫᱚ 1982 ᱥᱟᱞᱮ ᱨᱮ ᱪᱷᱟᱯᱟ ᱞᱮᱱᱟ ᱟᱨ ᱢᱟᱞᱤᱛ ᱦᱟᱸᱥᱫᱟ ᱛᱟᱹᱠᱤᱱ ᱚᱞ ᱟᱠᱟᱫᱟ᱾ ᱤᱱᱟᱹ ᱛᱟᱭᱚᱢ ᱥᱚᱨᱮᱥ ᱥᱮᱨᱮᱧ 1992 ᱥᱟᱞᱮ ᱨᱮ ᱪᱷᱟᱯᱟ ᱞᱮᱱᱟ, ᱱᱚᱣᱟ ᱫᱚᱠᱤᱱ ᱚᱞ ᱟᱠᱟᱫᱟ ᱵᱟᱵᱩᱞᱟᱞ ᱢᱩᱨᱢᱩ ᱟᱹᱫᱤᱵᱟᱹᱥᱤ᱾ ᱡᱟᱶᱟᱭ ᱛᱷᱩᱛᱤ ᱥᱮᱨᱮᱧ 1992 ᱥᱟᱞᱮ ᱨᱮ ᱪᱷᱟᱯᱟ ᱞᱮᱱᱟ ᱟᱨ ᱱᱚᱣᱟ ᱫᱚᱠᱤᱱ ᱚᱞ ᱟᱠᱟᱫᱟ ᱪᱤᱛᱛᱩ ᱴᱩᱰᱩ᱾ ᱤᱱᱟᱹ ᱛᱟᱭᱚᱢ ᱵᱟᱦᱟ ᱥᱮᱨᱮᱧ 1985 ᱥᱟᱞᱮ ᱨᱮ ᱪᱷᱟᱯᱟ ᱞᱮᱱᱟ, ᱚᱞ ᱟᱠᱟᱫᱟ ᱠᱤᱱ ᱯᱨᱚᱯᱷᱮᱥᱚᱨ ᱵᱚᱞᱨᱟᱢ ᱴᱩᱰᱩ ᱜᱚᱢᱠᱮ ᱛᱟᱹᱠᱤᱱ᱾ ᱤᱱᱟᱹ ᱛᱟᱭᱚᱢ ᱥᱟᱱᱛᱟᱲᱤ ᱞᱳᱠ ᱜᱤᱛ ᱪᱷᱟᱯᱟ ᱞᱮᱱᱟ 1985᱾ ᱥᱟᱱᱛᱟᱲᱤ ᱞᱳᱠ ᱜᱤᱛ ᱪᱷᱟᱯᱟ ᱞᱮᱱ ᱛᱟᱦᱮᱸᱫ 1985 ᱥᱟᱞᱮ ᱨᱮ ᱯᱨᱚᱯᱷᱮᱥᱚᱨ ᱵᱤᱨᱵᱚᱞ ᱦᱮᱢᱵᱨᱚᱢ ᱟᱨ ᱯᱨᱚᱯᱷᱮᱥᱚᱨ ᱦᱚᱨᱤᱦᱚᱨᱚ ᱦᱟᱸᱥᱫᱟ ᱜᱚᱢᱠᱮ ᱛᱟᱹᱠᱤᱱ ᱚᱞ ᱟᱠᱟᱫᱟ᱾ ᱤᱱᱟᱹ ᱛᱟᱭᱚᱢ ᱢᱚᱬᱮ ᱥᱤᱧ ᱢᱚᱬᱮ ᱧᱤᱫᱟᱹ ᱪᱷᱟᱯᱟ ᱞᱮᱱᱟ 1986 ᱥᱟᱞᱮ ᱨᱮ ᱟᱨ ᱨᱩᱯᱪᱟᱸᱫᱽ ᱦᱟᱸᱥᱫᱟ ᱜᱚᱢᱠᱮ ᱛᱟᱹᱠᱤᱱ ᱚᱞ ᱟᱠᱟᱫᱟ᱾ ᱡᱩᱰᱟᱹᱥᱤ ᱢᱟᱰᱣᱟ ᱞᱟᱛᱟᱨ 1988 ᱥᱟᱞᱮ ᱨᱮ ᱛᱮᱡᱽ ᱱᱟᱨᱟᱭᱚᱬ ᱢᱩᱨᱢᱩ ᱛᱟᱹᱠᱤᱱ ᱚᱞ ᱟᱠᱟᱫᱟ᱾ ᱤᱱᱟᱹ ᱛᱟᱭᱚᱢ ᱥᱟᱱᱛᱟᱲ ᱞᱳᱠ ᱜᱤᱛ 1990 ᱥᱟᱞᱮ ᱨᱮ ᱪᱷᱟᱯᱟ ᱞᱮᱱᱟ ᱟᱨ ᱵᱷᱟᱭᱟ ᱦᱟᱸᱥᱫᱟ ᱛᱟᱹᱠᱤᱱ ᱚᱞ ᱟᱠᱟᱫᱟ᱾ ᱵᱟᱦᱟ ᱥᱚᱨᱦᱟᱭ 1994 ᱥᱟᱞᱮ ᱨᱮ ᱪᱷᱟᱯᱟ ᱞᱮᱱᱟ, ᱥᱚᱦᱚᱫᱮᱵ ᱢᱟᱨᱰᱤ ᱛᱟᱹᱠᱤᱱ ᱚᱞ ᱟᱠᱟᱫᱟ᱾ ᱫᱚᱝ ᱥᱮᱨᱮᱧ 1994 ᱥᱟᱞᱮ ᱨᱮ ᱪᱷᱟᱯᱟ ᱞᱮᱱᱟ, ᱞᱤᱞᱩ ᱦᱤᱠᱤᱢ ᱵᱟᱥᱠᱮ ᱛᱟᱹᱠᱤᱱ ᱚᱞ ᱟᱠᱟᱫᱟ᱾ ᱨᱟᱦᱟ ᱨᱟᱹᱞᱤ ᱜᱤᱛ 2000 ᱥᱟᱞᱮ ᱨᱮ ᱪᱷᱟᱯᱟ ᱞᱮᱱᱟ, ᱡᱳᱛᱤᱞᱟᱞ ᱢᱟᱨᱰᱤ ᱛᱟᱹᱠᱤᱱ ᱚᱞ ᱟᱠᱟᱫᱟ᱾ ᱢᱤᱫ ᱜᱟᱸᱰᱚ ᱢᱤᱫ ᱢᱟᱹᱪᱤ 2002 ᱨᱮ ᱪᱷᱟᱯᱟ ᱞᱮᱱ ᱛᱟᱦᱮᱸᱱ, ᱯᱨᱚᱯᱷᱮᱥᱚᱨ ᱠᱟᱨᱩ ᱢᱟᱹᱡᱷᱤ ᱛᱟᱹᱠᱤᱱ ᱚᱞ ᱟᱠᱟᱫᱟ᱾ ᱫᱟᱢᱤᱱ ᱯᱤᱭᱳ ᱥᱮᱨᱮᱧ 2003, ᱥᱭᱟᱢ ᱵᱮᱥᱨᱟ ᱡᱤᱣᱤ ᱨᱟᱲᱮᱡ᱾ ᱱᱚᱣᱟ ᱫᱚ ᱫᱟᱢᱤᱱᱤ ᱯᱤᱭᱳ ᱥᱮᱨᱮᱧ 2003, ᱥᱭᱟᱢ ᱵᱮᱥᱨᱟ ᱡᱤᱣᱤ ᱨᱟᱲᱮᱡ, ᱡᱤᱣᱤ ᱨᱟᱲᱮᱡ ᱫᱚ ᱵᱟᱭᱱᱟ ᱧᱩᱛᱩᱢ ᱠᱟᱱ ᱛᱟᱹᱠᱤᱱᱟ, ᱚᱞ ᱟᱠᱟᱫᱟ ᱠᱤᱱ᱾ ᱥᱚᱨᱦᱟᱭ ᱥᱮᱨᱮᱧ 2004, ᱪᱩᱱᱟᱹᱨᱟᱢ ᱦᱟᱸᱥᱫᱟ ᱛᱟᱹᱠᱤᱱ ᱚᱞ ᱟᱠᱟᱫᱟ᱾ ᱵᱟᱦᱟ ᱥᱮᱨᱮᱧ 2004 ᱨᱮ ᱪᱷᱟᱯᱟ ᱟᱠᱟᱱᱟ, ᱵᱟᱵᱩᱞᱟᱞ ᱢᱩᱨᱢᱩ ᱟᱹᱫᱤᱵᱟᱹᱥᱤ ᱛᱟᱹᱠᱤᱱ ᱚᱞ ᱟᱠᱟᱫᱟ᱾ ᱠᱷᱮᱨᱣᱟᱲ ᱰᱟᱦᱟᱨ, ᱱᱚᱣᱟ ᱫᱚ 2011 ᱨᱮ ᱪᱷᱟᱯᱟ ᱞᱮᱱᱟ, ᱚᱞ ᱟᱠᱟᱫᱟ ᱠᱤᱱ ᱰᱚᱠᱴᱚᱨ ᱠᱨᱤᱥᱱᱚ ᱪᱚᱱᱫᱨᱚ ᱴᱩᱰᱩ, ᱡᱟᱦᱟᱸᱭ ᱫᱚ ᱠᱮᱥᱤ ᱴᱩᱰᱩ ᱢᱮᱱᱛᱮ ᱠᱚ ᱢᱮᱛᱟᱭ ᱠᱟᱱᱟ᱾ ᱞᱤᱴᱷᱩᱨ ᱟᱲᱟᱝ 2011, ᱰᱚᱠᱴᱚᱨ ᱫᱷᱚᱱᱮᱥᱚᱨ ᱢᱟᱹᱡᱷᱤ ᱜᱚᱢᱠᱮ ᱛᱟᱹᱠᱤᱱ ᱚᱞ ᱟᱠᱟᱫᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱢᱟ᱾ ᱟᱨ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾